ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱵᱟᱦᱟ ᱦᱩᱢᱴᱤ ᱥᱮᱨᱮᱧ ᱵᱚᱱ ᱟᱸᱡᱚᱢ ᱞᱮᱜᱮ᱾ ᱥᱮᱨᱮᱧ ᱨᱮᱫᱚ ᱥᱤᱛᱟᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱵᱟᱦᱟ ᱦᱩᱢᱴᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱛᱟᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ, ᱥᱟᱯᱲᱟᱣ ᱛᱮᱱᱟᱜ ᱵᱟᱵᱩᱫᱟᱥ ᱴᱩᱰᱩ ᱟᱨ ᱥᱟᱶᱛᱮᱱ ᱠᱚᱣᱟᱜ᱾ ᱟᱨᱮ ᱥᱮᱨᱮᱧᱟ ᱥᱩᱱᱤᱞ ᱠᱩᱢᱟᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱟᱭᱳ ᱟᱲᱟᱝ ᱦᱤᱥᱟᱹᱵ ᱛᱮ ᱥᱟᱱᱛᱟᱲᱤ ᱨᱮᱭᱟᱜ ᱱᱤᱛᱚᱜᱟᱜ ᱦᱩᱵᱤᱜᱚᱛ᱾ ᱛᱷᱩᱛᱤᱭᱟᱭ ᱚᱱᱤᱞ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱟᱱᱫᱟᱢᱟᱱ ᱟᱨ ᱱᱤᱠᱳᱵᱚᱨ ᱰᱷᱤᱯ ᱨᱮᱭᱟᱜ ᱤᱱᱫᱤᱨᱟ ᱯᱚᱭᱮᱱᱴ, ᱠᱮᱢᱯᱵᱮᱞ ᱵᱮ ᱟᱨ ᱥᱩᱵᱷᱟᱥ ᱪᱚᱱᱫᱨᱚ ᱵᱳᱥ ᱰᱷᱤᱯ ᱛᱮ ᱥᱮᱱ ᱞᱮᱱᱟ᱾ ᱩᱱᱤ ᱫᱚ ᱚᱸᱰᱮᱱᱟᱜ ᱨᱟᱡᱽᱱᱤᱵᱟᱥ ᱨᱮ ᱛᱟᱭᱚᱢ ᱟᱠᱟᱱ ᱟᱹᱫᱤᱵᱟᱹᱥᱤ ᱢᱟᱱᱣᱟ ᱜᱩᱴ ᱨᱮᱱ ᱢᱟᱬᱛᱮ ᱠᱚ ᱥᱟᱶ ᱮ ᱜᱟᱯᱟᱞᱢᱟᱨᱟᱣ ᱮᱱᱟ᱾ ᱱᱚᱣᱟ ᱞᱟᱦᱟ ᱫᱤᱥᱚᱢ ᱜᱚᱢᱠᱮ ᱫᱚ ᱦᱚᱞᱟ ᱯᱳᱨᱴ ᱵᱞᱮᱭᱟᱨ ᱨᱮ Doctor B. R. Ambedkar Institute of Technology ᱨᱮ ᱟᱡ ᱢᱟᱱᱚᱛ ᱫᱤᱥᱟᱹ ᱥᱟᱯᱲᱟᱣ ᱞᱮᱱ ᱢᱤᱫ ᱟᱠᱷᱲᱟ ᱨᱮᱦᱚᱸ ᱥᱮᱞᱮᱫ ᱞᱮᱱᱟ᱾ ᱞᱟᱹᱭ ᱛᱚᱨᱟ ᱞᱮᱠ ᱠᱟᱱᱟ, ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱚᱬᱮ ᱢᱟᱦᱟᱨᱤ ᱥᱟᱸᱜᱷᱟᱨ ᱫᱤᱥᱟᱹ ᱦᱚᱞᱟ ᱜᱮ ᱟᱱᱫᱟᱢᱟᱱ ᱛᱮ ᱥᱮᱴᱮᱨ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱡᱚᱢᱢᱩ ᱨᱮ ᱥᱟᱯᱲᱟᱣ ᱢᱤᱫ ᱟᱠᱷᱲᱟ ᱠᱷᱚᱱ 32,000 ᱠᱟᱨᱳᱲ ᱴᱟᱠᱟ ᱠᱷᱚᱱ ᱦᱚᱸ ᱵᱟᱹᱲᱛᱤ ᱜᱚᱱᱚᱝ ᱟᱱᱟᱜ ᱟᱭᱢᱟ ᱩᱛᱱᱟᱹᱣ ᱟᱱᱟᱜ ᱯᱟᱱᱛᱷᱟ ᱡᱟᱹᱛᱤ ᱠᱷᱟᱹᱛᱤᱨ ᱮ ᱟᱞᱟᱭ ᱠᱮᱫᱼᱟ᱾ ᱥᱟᱶᱛᱮ ᱟᱢᱫᱟ ᱯᱟᱱᱛᱷᱟ ᱨᱮᱭᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱠᱮᱫᱼᱟ᱾ ᱱᱚᱣᱟ ᱠᱚ ᱢᱩᱫᱽᱨᱮ ᱦᱮᱱᱟᱜᱼᱟ ᱦᱚᱲᱢᱚ ᱥᱟᱶᱟᱨ, ᱥᱤᱠᱷᱱᱟᱹᱛ, ᱨᱮᱞ, ᱥᱚᱲᱚᱠ, ᱩᱰᱟᱹᱱ, ᱯᱮᱴᱨᱳᱞᱤᱭᱟᱢ ᱯᱚᱨᱤᱠᱟᱴᱷᱟᱢ ᱮᱢᱟᱱ᱾ ᱥᱟᱯᱲᱟᱣ ᱟᱠᱷᱲᱟ ᱨᱮ ᱢᱟᱨᱟᱝ ᱢᱚᱱᱛᱨᱤ ᱫᱚ ᱡᱚᱢᱢᱩ ᱠᱟᱥᱢᱤᱨ ᱨᱮ ᱠᱮᱱᱫᱨᱤᱭᱚ ᱥᱚᱨᱠᱟᱨ ᱨᱮᱱ 1500 ᱱᱟᱣᱟ ᱪᱟᱹᱠᱨᱤ ᱠᱚ ᱧᱟᱢᱮᱫ ᱠᱚᱣᱟᱜ ᱛᱤ ᱨᱮ ᱵᱟᱦᱟᱞᱤ ᱥᱟᱠᱟᱢ ᱮ ᱪᱟᱞᱟᱫ ᱠᱚᱣᱟ᱾ ᱢᱟᱨᱟᱝ ᱢᱚᱱᱛᱨᱤ ᱫᱚ ᱢᱤᱫ ᱫᱤᱥᱩᱣᱟᱹ ᱡᱚᱢᱮᱞᱟᱭ ᱨᱮᱦᱚᱸᱭ ᱵᱷᱟᱥᱚᱱ ᱠᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱡᱚᱢᱢᱩ ᱠᱷᱚᱱ ᱵᱷᱟᱨᱪᱩᱣᱟᱞᱤ ᱱᱚᱫᱤᱭᱟ ᱨᱮ ᱦᱮᱱᱟᱜ ᱠᱨᱤᱥᱱᱚ ᱱᱚᱜᱚᱨ ᱨᱮ ᱠᱮᱱᱫᱨᱤᱭᱚ ᱵᱤᱫᱽᱫᱟᱞᱚᱭ ᱨᱮᱱᱟᱜ ᱱᱟᱣᱟ ᱵᱟᱠᱷᱳᱞ ᱨᱮᱭᱟᱜ ᱵᱩᱱᱤᱭᱟᱹᱫ ᱫᱷᱤᱨᱤ ᱵᱤᱫ ᱟᱨ ᱯᱚᱪᱷᱤᱢ ᱵᱚᱨᱫᱷᱚᱢᱟᱱ ᱨᱮ ᱦᱮᱱᱟᱜ ᱫᱩᱨᱜᱟᱯᱩᱨ NIT ᱨᱮ ᱚᱰᱤᱴᱳᱨᱤᱭᱟᱢ ᱟᱨ ᱠᱷᱚᱸᱫᱽᱨᱚᱸᱫᱽ ᱛᱟᱞᱢᱟᱭ ᱩᱰᱷᱟᱹᱣ ᱥᱟᱹᱜᱩᱱ ᱠᱮᱫᱼᱟ᱾ ᱱᱚᱣᱟ ᱫᱤᱥᱟᱹ ᱥᱟᱯᱲᱟᱣ ᱞᱮᱱ ᱟᱠᱷᱲᱟ ᱨᱮ MP Jagannath ᱥᱚᱨᱠᱟᱨ, BSF ᱨᱮᱱ DIG Sanjay Kumar, ᱥᱚᱫᱚᱨ ᱢᱚᱦᱩᱠᱩᱢᱟ ᱥᱟᱥᱚᱱᱤᱭᱟᱹ ᱥᱟᱨᱚᱫᱚᱛᱤ ᱪᱳᱣᱫᱷᱩᱨᱤ ᱮᱢᱟᱱ ᱥᱮᱴᱮᱨ ᱠᱚ ᱛᱟᱦᱮᱸ ᱠᱟᱱᱟ᱾ ᱚᱱᱛᱮ ᱫᱩᱨᱜᱟᱯᱩᱨ NIT ᱨᱮ ᱱᱚᱣᱟ ᱫᱤᱥᱟᱹ ᱥᱟᱯᱲᱟᱣ ᱞᱮᱱ ᱟᱠᱷᱲᱟ ᱫᱚ ᱮᱢᱯᱤ ᱮᱥ ᱮᱥ ᱟᱞᱩᱣᱟᱞᱤᱭᱟᱭ ᱩᱰᱷᱟᱹᱣ ᱥᱟᱹᱜᱩᱱ ᱠᱮᱫᱼᱟ᱾ ᱢᱤᱱᱤᱢᱟᱢ ᱥᱟᱯᱳᱨᱴ ᱯᱨᱟᱭᱤᱥ, ᱮᱢᱮᱥᱯᱤ, ᱤᱫᱤ ᱠᱟᱛᱮ ᱵᱷᱟᱨᱚᱛ ᱥᱚᱨᱠᱟᱨ ᱯᱟᱦᱴᱟ ᱠᱷᱚᱱ ᱪᱟᱹᱥᱤ ᱠᱚᱴᱷᱮᱱ ᱡᱟᱦᱟᱸ ᱵᱚᱪᱚᱜ ᱥᱮ ᱯᱨᱚᱥᱛᱟᱵ ᱮᱢ ᱞᱮᱱ ᱫᱚ, ᱪᱟᱹᱥᱤ ᱜᱟᱶᱛᱟ ᱠᱚᱫᱚ ᱚᱱᱟ ᱠᱚ ᱠᱷᱟᱨᱤᱡ ᱠᱟᱜᱼᱟ᱾ ᱪᱟᱹᱥᱤ ᱠᱚ ᱯᱟᱦᱴᱟ ᱠᱷᱚᱱ ᱯᱩᱥᱴᱟᱹᱣ ᱥᱟᱺᱦᱤᱡ ᱵᱟᱲᱟᱭ ᱦᱚᱪᱚ ᱦᱩᱭ ᱟᱠᱟᱱᱟ ᱡᱮ ᱥᱚᱨᱠᱟᱨᱟᱜ ᱱᱚᱣᱟ ᱥᱟᱭᱵᱚᱥᱛᱚ ᱫᱚ ᱟᱠᱚᱣᱟᱜ ᱦᱤᱛ ᱞᱟᱹᱜᱤᱫ ᱫᱚ ᱵᱟᱝ ᱠᱟᱱᱟ᱾ ᱚᱱᱟᱛᱮ ᱪᱟᱹᱥᱤ ᱞᱤᱰᱟᱨ ᱠᱚᱫᱚ 5 ᱥᱮᱨᱢᱟ ᱞᱟᱹᱜᱤᱫ ᱮᱢᱮᱥᱯᱤ ᱫᱟᱨᱟᱭ ᱛᱮ ᱫᱟᱹᱞ, ᱡᱚᱱᱰᱨᱟ ᱟᱨ ᱛᱩᱞᱟᱹᱢ ᱥᱟᱧᱪᱟᱣ ᱨᱮ ᱠᱮᱱᱫᱨᱚᱣᱟᱜ ᱵᱚᱪᱚᱜ ᱠᱚ ᱨᱩᱣᱟᱹᱲᱮᱫᱼᱟ᱾ ᱜᱟᱯᱟ ᱵᱟᱹᱥᱤᱭᱟᱹᱢ 11 ᱴᱟᱲᱟᱝ ᱨᱮ ᱟᱠᱚ ᱫᱚ ᱯᱷᱮᱨ ᱫᱤᱞᱞᱤ ᱫᱤᱥᱟᱹ ᱠᱚ ᱢᱚᱦᱰᱟᱜᱼᱟ ᱢᱮᱱᱛᱮ ᱪᱟᱹᱥᱤ ᱞᱤᱰᱟᱨ ᱥᱟᱨᱣᱟᱱ ᱥᱤᱝ ᱯᱟᱱᱫᱷᱮᱨ ᱦᱚᱞᱟ ᱧᱤᱫᱟᱹᱭ ᱢᱮᱱ ᱟᱠᱟᱫᱼᱟ᱾ ᱱᱚᱛᱮ ᱦᱩᱞᱥᱟᱹᱭ ᱥᱟᱢᱵᱲᱟᱣ ᱫᱤᱥᱟᱹ ᱯᱟᱧᱡᱟᱵᱽ ᱨᱮᱭᱟᱜ ᱮᱭᱟᱭ ᱜᱚᱴᱟᱝ ᱡᱮᱞᱟ ᱨᱮ ᱤᱱᱴᱟᱨᱱᱮᱴ ᱯᱚᱨᱤᱥᱮᱵᱟ ᱵᱚᱱᱫᱚ ᱟᱠᱟᱫᱼᱟ᱾ ᱩᱱᱤ ᱫᱚ ᱥᱩᱞᱩᱠ ᱱᱤᱨᱟᱹᱭ ᱦᱚᱨᱟᱛᱮ ᱯᱨᱚᱛᱤᱵᱟᱫ ᱪᱟᱞᱟᱣ ᱫᱤᱥᱟᱹ ᱦᱮᱸ ᱥᱟᱭ ᱮᱢᱚᱜ ᱦᱚᱸᱭ ᱱᱮᱦᱚᱨ ᱟᱠᱟᱱᱟ᱾ ᱩᱛᱛᱚᱨ ᱫᱤᱱᱟᱡᱽᱯᱩᱨ ᱡᱮᱞᱟ ᱪᱮᱛᱚᱱᱟ ᱜᱚᱪᱷ ᱨᱮ ᱵᱤᱮᱥᱮᱯᱷ ᱟᱣᱛᱟᱨᱮ ᱦᱮᱱᱟᱜ ᱮᱞᱟᱠᱟ ᱨᱮ ᱯᱩᱱᱭᱟᱹ ᱜᱤᱫᱽᱨᱟᱹ ᱦᱟᱥᱟ ᱛᱮ ᱛᱮᱱ ᱜᱚᱡ ᱜᱷᱚᱴᱚᱱᱟ ᱧᱮᱞ ᱫᱤᱥᱟᱹ ᱯᱚᱱᱚᱛ ᱜᱚᱢᱠᱮ ᱛᱮᱦᱮᱧ ᱪᱚᱯᱲᱟ ᱛᱮ ᱥᱮᱱ ᱟᱠᱟᱱᱟ᱾ ᱦᱚᱞᱟ ᱧᱤᱫᱟᱹ ᱥᱤᱭᱟᱞᱫᱟ ᱠᱷᱚᱱ ᱫᱟᱨᱡᱤᱞᱤᱝ ᱢᱮᱞ ᱛᱮ ᱩᱱᱤ ᱫᱚ ᱮᱱᱟᱝ ᱥᱮᱛᱟᱜ ᱠᱤᱥᱟᱱᱜᱚᱸᱡᱽ ᱮ ᱥᱮᱴᱮᱨ ᱞᱮᱱᱟ᱾ ᱚᱸᱰᱮ ᱠᱷᱚᱱ ᱩᱱᱤ ᱫᱚ ᱥᱚᱲᱚᱠ ᱛᱮ ᱪᱚᱯᱲᱟ ᱛᱮ ᱥᱮᱴᱮᱨ ᱮᱱᱟ᱾ ᱢᱮᱱ ᱛᱚᱨᱟ ᱞᱮᱠ ᱠᱟᱱᱟ, ᱴᱤᱮᱢᱥᱤ ᱟᱜ ᱢᱤᱫ ᱢᱟᱬᱛᱮ ᱫᱚᱞ ᱯᱟᱨᱚᱢᱮᱱ ᱥᱟᱹᱨᱫᱤ ᱢᱟᱦᱟ ᱦᱤᱞᱚᱜ ᱨᱟᱡᱽᱵᱷᱚᱵᱚᱱ ᱥᱮᱱ ᱠᱟᱛᱮ ᱚᱸᱰᱮ ᱥᱮᱱᱚᱜ ᱯᱚᱱᱚᱛ ᱜᱚᱢᱠᱮ ᱠᱚ ᱱᱮᱦᱚᱨ ᱟᱫᱮ ᱛᱟᱦᱮᱸᱫ᱾ ᱱᱚᱛᱮ ᱵᱤᱮᱥᱮᱯᱷ ᱟᱜ ᱚᱱᱦᱮᱲᱟ ᱠᱟᱨᱚᱱ ᱛᱮᱜᱮ ᱱᱚᱝᱠᱟᱱ ᱫᱩᱠᱷᱟᱹᱞᱤ ᱜᱷᱚᱴᱚᱱᱟ ᱜᱷᱚᱴᱟᱣ ᱟᱠᱟᱱᱟ ᱢᱮᱱᱛᱮ ᱯᱚᱱᱚᱛ ᱠᱟᱹᱣᱰᱤ ᱢᱚᱱᱛᱨᱤ ᱢᱟᱱᱚᱛᱤᱭᱟᱹ ᱪᱚᱱᱫᱨᱤᱢᱟ ᱵᱷᱚᱴᱴᱟᱪᱟᱨᱡᱚᱭ ᱞᱟᱹᱞᱤᱥ ᱟᱠᱟᱫᱼᱟ᱾ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱟᱹᱭᱩᱨ ᱥᱚᱛᱚᱜ ᱛᱮ ᱵᱤᱡᱮᱯᱤ ᱨᱮᱱ ᱛᱩᱨᱩᱭ ᱡᱚᱱᱟ ᱥᱚᱦᱮᱫ ᱟᱱᱟᱝ ᱢᱤᱫ ᱢᱟᱬᱛᱮ ᱫᱚᱞ ᱛᱮᱦᱮᱧ ᱥᱚᱱᱫᱮᱥᱠᱷᱟᱞᱤ ᱛᱮ ᱥᱮᱱ ᱟᱠᱟᱱᱟ᱾ ᱚᱱᱟ ᱢᱟᱬᱛᱮ ᱫᱚᱞ ᱫᱚ ᱥᱚᱱᱫᱮᱥᱠᱷᱟᱞᱤ ᱨᱮᱭᱟᱜ ᱡᱩᱫᱟᱹ ᱡᱩᱫᱟᱹ ᱮᱞᱟᱠᱟᱭ ᱫᱟᱬᱟ ᱟᱹᱪᱩᱨ ᱟᱠᱟᱫᱼᱟ ᱟᱨ ᱟᱛᱳ ᱦᱚᱲ ᱥᱟᱶ ᱦᱚᱸᱠᱚ ᱜᱟᱯᱟᱞᱢᱟᱨᱟᱣ ᱟᱠᱟᱫᱼᱟ᱾ ᱚᱱᱛᱮ ᱛᱚᱛᱛᱷᱚ ᱟᱨ ᱚᱯᱷᱤᱥᱟᱱ ᱫᱚᱯᱛᱚᱨ ᱢᱚᱱᱛᱨᱤ ᱚᱱᱩᱨᱟᱜᱽ ᱥᱤᱝ ᱴᱷᱟᱠᱩᱨ ᱥᱚᱱᱫᱮᱥᱠᱷᱟᱞᱤ ᱨᱮ ᱠᱷᱚᱵᱚᱨᱤᱭᱟᱹ ᱛᱟᱨᱫᱷᱟᱢ ᱜᱷᱚᱴᱚᱱᱟ ᱤᱫᱤ ᱠᱟᱛᱮ ᱟᱹᱰᱤ ᱟᱸᱴᱮ ᱨᱚᱲ ᱟᱠᱟᱫᱼᱟ᱾ ᱛᱨᱤᱱᱚᱢᱩᱞ ᱠᱚᱝᱜᱨᱮᱥ ᱥᱚᱨᱠᱟᱨ ᱫᱚ ᱯᱚᱱᱚᱛ ᱨᱮ ᱫᱤᱥᱩᱣᱟᱹ ᱟᱹᱨᱤ ᱦᱮᱞᱮᱡ ᱟᱠᱟᱫᱮᱭᱟ ᱟᱨ ᱟᱹᱱ ᱟᱹᱨᱤ ᱥᱮ ᱥᱚᱝᱵᱤᱫᱷᱟᱱ ᱨᱮᱭᱟᱜ ᱱᱮᱭᱟᱢ ᱱᱤᱛᱤ ᱠᱚᱦᱚᱸᱭ ᱛᱟᱲᱟᱢ ᱯᱟᱨᱚᱢ ᱟᱠᱟᱫᱼᱟ ᱢᱮᱱᱛᱮ ᱩᱱᱤ ᱢᱮᱱ ᱛᱚᱨᱟ ᱠᱮᱫᱼᱟ᱾ ᱢᱮᱱ ᱛᱚᱨᱟ ᱞᱮᱠ ᱠᱟᱱᱟ, ᱯᱮ ᱪᱚᱦᱴᱟ ᱪᱮᱥᱴᱟ ᱛᱟᱭᱚᱢ ᱥᱩᱵᱷᱮᱱᱫᱩ ᱚᱫᱷᱤᱠᱟᱨᱤ ᱫᱚ ᱥᱚᱱᱫᱮᱥᱠᱷᱟᱞᱤ ᱛᱮ ᱥᱮᱱ ᱫᱟᱲᱮᱭᱟᱜ ᱛᱟᱦᱮᱸᱫ᱾ ᱚᱨᱩᱱᱟᱪᱚᱞ ᱯᱨᱚᱫᱮᱥ ᱯᱚᱱᱚᱛ 38 ᱟᱱᱟᱜ ᱛᱷᱟᱯᱚᱱ ᱢᱟᱦᱟ ᱛᱮᱦᱮᱧ ᱱᱟᱱᱟ ᱦᱩᱱᱟᱹᱨ ᱥᱟᱯᱲᱟᱣ ᱟᱠᱷᱲᱟ ᱛᱟᱞᱟᱛᱮ ᱢᱟᱱᱟᱣᱮᱱᱟ᱾ ᱯᱚᱱᱚᱛ ᱥᱚᱨᱠᱟᱨ ᱯᱟᱦᱴᱟ ᱠᱷᱚᱱ ᱢᱩᱬ ᱟᱠᱷᱲᱟ ᱫᱚ ᱥᱟᱯᱲᱟᱣ ᱟᱠᱟᱱᱟ ᱨᱟᱡᱽᱱᱟᱜᱟᱨ ᱤᱴᱟᱱᱚᱜᱚᱨ ᱨᱮ ᱦᱮᱱᱟᱜ IG park ᱨᱮ᱾ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱦᱮᱱᱟᱭᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱚᱱᱟ ᱯᱚᱱᱚᱛ ᱨᱮᱭᱟᱜ ᱛᱷᱟᱯᱚᱱ ᱢᱟᱦᱟ ᱞᱟᱥᱟᱬᱦᱮᱫ ᱛᱮ ᱚᱨᱩᱱᱟᱪᱚᱞ ᱯᱨᱚᱫᱮᱥ ᱨᱮᱱ ᱢᱟᱱᱣᱟ ᱠᱚ ᱛᱷᱩᱢ ᱟᱥᱤᱥ ᱪᱟᱞᱟᱫ ᱠᱚᱣᱟ᱾ ᱯᱩᱨᱩᱵ ᱵᱷᱟᱨᱚᱛ ᱪᱮᱛᱟᱱ ᱯᱩᱪᱷᱤᱢᱤ ᱡᱷᱚᱧᱡᱟ ᱚᱨᱥᱚᱝ ᱛᱮ ᱜᱟᱯᱟ ᱟᱨ ᱢᱮᱭᱟᱝ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱦᱩᱰᱩᱨ ᱵᱤᱡᱽᱞᱤ ᱥᱟᱶᱛᱮ ᱫᱟᱜ ᱡᱟᱹᱲᱤ ᱦᱩᱭ ᱫᱟᱲᱮᱭᱟᱜᱼᱟ᱾ ᱜᱟᱯᱟ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱮᱞᱟ ᱵᱤᱨᱵᱷᱩᱢ, ᱯᱚᱪᱷᱤᱢ ᱵᱚᱨᱫᱷᱚᱢᱟᱱ, ᱢᱩᱨᱥᱤᱫᱟᱵᱟᱫᱽ ᱟᱨ ᱱᱚᱫᱤᱭᱟ, ᱩᱛᱛᱚᱨ ᱵᱚᱝᱜᱚ ᱨᱮᱭᱟᱜ ᱡᱚᱞᱯᱟᱭᱜᱩᱲᱤ, ᱵᱟᱨ ᱫᱤᱱᱟᱡᱽᱯᱩᱨ ᱟᱨ ᱢᱟᱞᱫᱟ ᱨᱮ ᱫᱟᱜ ᱡᱟᱹᱲᱤ ᱨᱮᱭᱟᱜ ᱟᱜᱟᱢ ᱟᱵᱷᱟᱥ ᱮᱢ ᱟᱠᱟᱱᱟ᱾ ᱢᱮᱭᱟᱝ ᱦᱤᱞᱳᱜ ᱵᱤᱨᱵᱷᱩᱢ, ᱢᱩᱨᱥᱤᱫᱟᱵᱟᱫᱽ, ᱱᱚᱫᱤᱭᱟ, ᱢᱟᱞᱫᱟ, ᱡᱚᱞᱯᱟᱭᱜᱩᱲᱤ, ᱫᱟᱨᱡᱤᱞᱤᱝ, ᱠᱳᱪᱵᱤᱦᱟᱨ ᱟᱨ ᱵᱟᱱᱟᱨ ᱫᱤᱱᱟᱡᱽᱯᱩᱨ ᱡᱮᱞᱟ ᱨᱮ ᱦᱟᱫᱟᱨ ᱦᱚᱭ ᱥᱟᱶᱛᱮ ᱦᱩᱰᱩᱨ ᱵᱤᱡᱽᱞᱤ ᱟᱱᱛᱮ ᱫᱟᱜ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ স্নেহা, শোনো, আজ বিকেলে খাবার বানিও না। কেন? আজ আমরা বাইরে ডিনার করব, একটু ঘুরে বেড়াবো, বাচ্চারাও একটু আনন্দ পাবে। এইভাবে টাকা ওড়ালে ছেলেমেয়ের হায়ার এডুকেশন, ওদের বিয়ে, তোমার রিটায়ারমেন্ট প্ল্যান, এসবের কি হবে? আরে বাবা, ওসব ঠিক হয়ে যাবে। এখন আমার সঙ্গে আছে এলআইসির সিপ। মানে আমি এলআইসির ইউলিপ প্ল্যান সিপ নিয়েছি, যাতে আছে ইন্স্যুরেন্সের সঙ্গে ইনভেস্টমেন্টও। আজ্ঞে হ্যাঁ, এলআইসির সিপ নিলে আপনি পাবেন লাইফ ইন্স্যুরেন্সের সঙ্গে ইনভেস্টমেন্টের অপশন। এলআইসি, हर पल आपके साथ। ঝুঁকি, নিয়ম ও শর্তাবলী সম্পর্কিত বিশদ তথ্যের জন্য বিক্রি সমাপ্ত করার আগে দয়া করে বিক্রয় পুস্তিকা মনোযোগ দিয়ে পড়ুন। ᱢᱤᱫᱴᱟᱝ ᱩᱪᱷᱟᱹᱱ᱾ ᱱᱚᱜᱼᱚᱭ ᱫᱟᱨᱟᱠᱟᱱ ᱧᱩᱦᱩᱢ ᱢᱟᱦᱟ ᱥᱮ ᱥᱚᱱᱤᱵᱟᱨ ᱛᱟᱨᱟᱥᱤᱧ 5:30 ᱵᱟᱡᱟᱜ ᱨᱮ ᱩᱪᱷᱟᱹᱱᱚᱜᱼᱟ ᱜᱟᱭᱟᱱ ᱦᱟᱢᱟᱞ ᱵᱚᱡᱷᱟ᱾ ᱦᱚᱱᱚᱞ ᱫᱟ, ᱢᱤᱫᱴᱟᱝ ᱠᱟᱛᱷᱟᱧ ᱢᱮᱱᱮᱫ ᱛᱟᱦᱮᱸᱫ᱾ ᱪᱮᱫ ᱠᱟᱛᱷᱟ? ᱢᱮᱱᱫᱟᱹᱧ, ᱱᱤᱛ ᱦᱚᱸᱢ ᱫᱩᱞᱟᱹᱲᱤᱧ ᱜᱮᱭᱟ? ᱦᱮᱸ, ᱥᱟᱹᱨᱤᱜᱤᱧ ᱫᱩᱞᱟᱹᱲᱟᱢᱟ᱾ ᱴᱟᱴᱠᱟ ᱩᱱᱫᱤᱱ ᱛᱟᱭᱚᱢ ᱱᱚᱣᱟ ᱠᱟᱛᱷᱟ ᱤᱧᱟᱹᱜ ᱢᱚᱪᱟ ᱠᱷᱚᱱ ᱟᱸᱡᱚᱢ ᱥᱟᱱᱟ ᱠᱮᱫ ᱢᱮᱭᱟ᱾ ᱛᱟᱦᱞᱮ ᱢᱤᱫᱴᱟᱝ ᱠᱟᱛᱷᱟ ᱫᱚᱦᱚᱭ ᱦᱩᱭᱩᱜ ᱛᱟᱢᱟ, ᱚᱱᱚᱞ ᱫᱟ᱾ ᱪᱮᱫ ᱠᱟᱛᱷᱟ? ᱢᱤᱫ ᱫᱤᱱ ᱛᱮ ᱟᱞᱮ ᱚᱲᱟᱜ ᱨᱮ ᱡᱟᱦᱟᱸ ᱠᱚᱢ ᱟᱸᱡᱚᱢ ᱠᱮᱫᱟ, ᱧᱮᱞ ᱠᱮᱫᱟᱢ, ᱫᱤᱥᱚᱢ ᱚᱲᱟᱜ ᱨᱮ ᱥᱮᱱ ᱠᱟᱛᱮ ᱚᱠᱚᱭ ᱴᱷᱮᱱ ᱦᱚᱸ ᱱᱚᱣᱟ ᱠᱚᱫᱚ ᱟᱞᱚᱢ ᱞᱟᱹᱭᱟ᱾ ᱱᱤᱭᱟᱹ ᱜᱮ ᱟᱢ ᱴᱷᱮᱱ ᱱᱮᱦᱚᱨ, ᱚᱱᱚᱞ ᱫᱟ᱾ ᱴᱷᱤᱠ ᱜᱮᱭᱟ᱾ ᱧᱩᱦᱩᱢ ᱢᱟᱦᱟ ᱥᱮ ᱥᱚᱱᱤᱵᱟᱨ ᱛᱟᱨᱟᱥᱤᱧ 5:30 ᱵᱟᱡᱟᱜ ᱨᱮ ᱦᱟᱢᱟᱞ ᱵᱚᱡᱷᱟ ᱜᱟᱭᱟᱱ ᱟᱸᱡᱚᱢ ᱫᱚ ᱟᱞᱚᱯᱮ ᱦᱤᱲᱤᱧᱟ᱾ ᱩᱪᱷᱟᱹᱱ ᱢᱩᱪᱟᱹᱫ ᱮᱱᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱥᱚᱨᱳᱡᱤᱱᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱥᱟᱝᱥᱚᱫ ᱟᱫᱚᱨᱥᱚ ᱜᱨᱟᱢ ᱡᱳᱡᱚᱱᱟ᱾ ᱛᱷᱩᱛᱤᱭᱮᱫᱟᱭ ᱫᱩᱨᱜᱟᱫᱟᱥ ᱥᱚᱨᱮᱱ᱾ ᱢᱟᱱᱚᱛᱟᱱ ᱢᱟᱨᱟᱝ ᱢᱚᱱᱛᱨᱤ ᱥᱨᱤ ᱱᱚᱨᱮᱱᱫᱨᱚ ᱢᱳᱫᱤ ᱮᱦᱚᱵ ᱞᱮᱫᱟᱭ ᱥᱚᱝᱥᱚᱫ ᱟᱫᱚᱨᱥᱚ ᱜᱨᱟᱢ ᱡᱳᱡᱚᱱᱟ ᱢᱟᱹᱦᱤᱛ 11 ᱚᱠᱴᱳᱵᱚᱨ 2014 ᱦᱤᱞᱳᱜ ᱠᱷᱚᱱ᱾ ᱧᱩᱢ ᱩᱯᱨᱩᱢ ᱞᱳᱠᱱᱟᱭᱚᱠ ᱡᱚᱭᱯᱨᱚᱠᱟᱥ ᱱᱟᱨᱟᱭᱚᱱᱟᱜ ᱡᱟᱱᱟᱢ ᱢᱟᱦᱟ ᱫᱤᱥᱟᱹ ᱠᱟᱛᱮ ᱵᱤᱜᱽᱜᱟᱱ ᱵᱷᱚᱵᱚᱱ, ᱱᱤᱭᱩ ᱫᱤᱞᱞᱤ ᱠᱷᱚᱱ᱾ ᱱᱚᱣᱟ ᱡᱳᱡᱚᱱᱟ ᱨᱮᱱᱟᱜ ᱯᱳᱭᱞᱳ ᱡᱚᱥ ᱫᱚ ᱛᱟᱦᱮᱸ ᱞᱮᱱᱟ ᱯᱮ ᱜᱚᱴᱟᱝ ᱟᱫᱚᱨᱥᱚ ᱟᱛᱳ ᱩᱛᱱᱟᱹᱣ ᱨᱟᱠᱟᱵ ᱥᱚᱝᱥᱚᱫ ᱠᱚᱣᱟᱜ ᱫᱤᱥ ᱦᱩᱫᱤᱥ ᱛᱮ ᱢᱟᱨᱪ 2019 ᱢᱚᱫᱽᱫᱷᱮ, ᱟᱨ 2016 ᱢᱚᱫᱽᱫᱷᱮ ᱫᱚ ᱢᱤᱫᱴᱟᱝ ᱟᱫᱚᱨᱥᱚ ᱟᱛᱳ ᱨᱮᱱᱟᱜ ᱩᱛᱱᱟᱹᱣ ᱨᱟᱠᱟᱵ ᱞᱟᱹᱭ ᱞᱮᱱᱟ᱾ ᱢᱮᱱᱫᱚ ᱢᱚᱦᱟᱛᱢᱟ ᱜᱟᱱᱫᱷᱤᱭᱟᱜ ᱟᱫᱚᱨᱥᱚ ᱟᱛᱳ ᱜᱚᱱᱚᱝ ᱛᱮ ᱩᱫᱽᱜᱟᱹᱣ ᱠᱟᱛᱮ ᱢᱟᱨᱟᱝ ᱢᱚᱱᱛᱨᱤ ᱫᱚ ᱱᱚᱣᱟ ᱥᱠᱤᱢᱮ ᱥᱟᱵ ᱮᱫᱟᱭ, ᱡᱟᱛᱮ ᱡᱟᱹᱛᱤᱭᱟᱹᱨᱤ ᱜᱚᱨᱚᱵᱽ, ᱡᱟᱹᱛᱤᱭᱟᱹᱨᱤ ᱫᱩᱞᱟᱹᱲ, ᱡᱟᱹᱛᱤᱭᱟᱹᱨᱤ ᱫᱤᱞ ᱫᱟᱲᱮ ᱥᱟᱶ ᱥᱟᱶᱛᱮ ᱯᱚᱨᱤᱠᱟᱴᱷᱟᱢᱳ ᱨᱮᱱᱟᱜ ᱩᱛᱱᱟᱹᱣ ᱢᱚᱸᱡᱽ ᱛᱮ ᱞᱟᱦᱟᱭ ᱦᱩᱭᱩᱜᱼᱟ᱾ ᱥᱚᱝᱥᱚᱫ ᱟᱫᱚᱨᱥᱚ ᱜᱨᱟᱢ ᱡᱳᱡᱚᱱᱟ ᱛᱟᱞᱟᱛᱮ ᱵᱷᱟᱨᱚᱛ ᱫᱤᱥᱚᱢ ᱨᱮᱱᱟᱜ ᱟᱛᱳᱰᱤ ᱟᱨ ᱟᱛᱳ ᱨᱮᱱ ᱜᱤᱨᱟᱹᱵᱟᱹᱥᱤ ᱦᱚᱲᱟᱜ ᱥᱩᱡᱳᱜᱽ ᱥᱩᱵᱤᱫᱷᱟ ᱟᱨᱦᱚᱸ ᱢᱚᱸᱡᱽ ᱞᱟᱹᱜᱤᱫ ᱜᱮ ᱱᱚᱣᱟ ᱯᱟᱱᱛᱷᱟ ᱫᱚ ᱥᱚᱨᱠᱟᱨᱮ ᱦᱟᱛᱟᱣ ᱟᱠᱟᱫᱟ᱾ ᱥᱚᱝᱥᱚᱫ ᱟᱫᱚᱨᱥᱚ ᱜᱨᱟᱢ ᱡᱳᱡᱚᱱᱟ ᱨᱮᱱᱟᱜ ᱢᱩᱞ ᱡᱚᱥ ᱫᱚ ᱦᱩᱭᱩᱜ ᱠᱟᱱᱟ ᱵᱟᱪᱷᱱᱟᱣ ᱟᱠᱟᱱ ᱜᱨᱟᱢ ᱯᱚᱧᱪᱟᱭᱮᱛ ᱨᱮᱱᱟᱜ ᱩᱛᱱᱟᱹᱣ ᱨᱟᱠᱟᱵ ᱟᱨ ᱥᱟᱢᱚᱜᱽᱨᱤᱠ ᱵᱷᱟᱵᱽᱛᱮ ᱞᱟᱦᱟᱱᱛᱤ᱾ ᱢᱮᱱᱮᱠ ᱟᱛᱳ ᱚᱲᱟᱜ ᱨᱮᱱᱟᱜ ᱦᱚᱨ ᱵᱤᱨ, ᱫᱟᱜ ᱯᱟᱴᱟᱱ, ᱦᱤᱡᱩᱜ ᱥᱮᱱᱚᱜ ᱰᱟᱦᱟᱨ, ᱵᱟᱸᱫᱷ ᱯᱩᱠᱷᱨᱤ, ᱛᱩᱯᱩᱱ ᱜᱷᱟᱴ, ᱥᱚᱡᱚᱞ ᱫᱷᱟᱨᱟ ᱛᱟᱞᱟᱛᱮ ᱧᱩ ᱫᱟᱜ ᱵᱮᱵᱚᱥᱛᱷᱟ, ᱠᱷᱮᱛ ᱵᱟᱹᱫᱽ ᱨᱮ ᱢᱚᱸᱡᱽ ᱛᱮ ᱪᱟᱥ, ᱟᱵᱚ ᱯᱟᱱᱛᱷᱟ ᱡᱟᱦᱟᱸ ᱠᱚ ᱢᱮᱱᱟᱜᱼᱟ, ᱚᱱᱟ ᱵᱮᱜᱚᱨ ᱟᱛᱳ ᱚᱲᱟᱜ ᱨᱮ ᱢᱚᱸᱡᱽ ᱥᱩᱠ ᱥᱟᱶᱟᱨ ᱛᱮ ᱛᱟᱦᱮᱸ ᱞᱟᱹᱜᱤᱫ ᱯᱟᱱᱛᱷᱟ ᱪᱮᱫ ᱞᱮᱠᱟ ᱚᱞᱚᱜ ᱯᱟᱲᱦᱟᱣ ᱞᱟᱹᱜᱤᱫ ᱥᱠᱩᱞ, ᱠᱚᱞᱮᱡᱽ, ᱦᱚᱲᱢᱚ ᱥᱟᱶᱟᱨ ᱢᱚᱸᱡᱽ ᱞᱟᱹᱜᱤᱫ ᱦᱟᱥᱯᱟᱛᱟᱞ, ᱥᱟᱥᱛᱷᱚ ᱠᱮᱱᱫᱨᱚ, ICDS school ᱨᱮ ᱢᱤᱰ ᱰᱮ ᱢᱤᱞ ᱨᱮᱱᱟᱜ ᱵᱮᱵᱚᱥᱛᱷᱟ ᱮᱢᱟᱱ ᱮᱢᱟᱱ᱾ ᱟᱨᱦᱚᱸ ᱧᱩᱢ ᱛᱚᱨᱟ ᱜᱟᱱᱚᱜᱼᱟ, ᱢᱚᱸᱡᱽ ᱛᱮ ᱜᱤᱨᱟᱹᱵᱟᱹᱥᱤ ᱞᱟᱹᱜᱤᱫ ᱡᱚᱛᱚ ᱨᱚᱠᱚᱢ ᱥᱩᱵᱤᱫᱷᱟ, ᱢᱟᱹᱱᱢᱤ ᱩᱭᱦᱟᱹᱨ ᱛᱟᱞᱢᱟ ᱞᱟᱹᱜᱤᱫ ᱪᱚᱨᱪᱟ ᱠᱮᱱᱫᱨᱚ, ᱥᱟᱢᱟᱡᱤᱭᱟᱹ ᱢᱩᱞᱫᱷᱚᱱ ᱡᱟᱹᱥᱛᱤ ᱞᱟᱹᱜᱤᱫ, ᱥᱟᱢᱟᱡᱤᱭᱟᱹ ᱥᱚᱪᱮᱛᱚᱱ ᱵᱟᱹᱲᱛᱤ ᱞᱟᱹᱜᱤᱫ ᱱᱟᱱᱟ ᱦᱩᱱᱟᱹᱨ ᱯᱟᱱᱛᱷᱟ ᱫᱚ ᱢᱮᱱᱟᱜᱼᱟ᱾ ᱢᱮᱱᱫᱚ ᱥᱚᱝᱥᱚᱫ ᱟᱫᱚᱨᱥᱚ ᱜᱨᱟᱢ ᱡᱳᱡᱚᱱᱟ ᱛᱟᱞᱟᱛᱮ ᱟᱫᱚᱨᱥᱚ ᱟᱛᱳᱰᱤ ᱵᱮᱱᱟᱣ ᱨᱮᱱᱟᱜ ᱠᱟᱹᱢᱤ ᱦᱚᱨᱟ᱾ ᱥᱚᱝᱥᱚᱫ ᱟᱫᱚᱨᱥᱚ ᱜᱨᱟᱢ ᱡᱳᱡᱚᱱᱟ ᱛᱟᱞᱟᱛᱮ ᱟᱫᱚᱨᱥᱚ ᱜᱨᱟᱢ ᱟᱹᱰᱤ ᱨᱚᱠᱚᱢ ᱛᱮ ᱵᱟᱪᱷᱱᱟᱜᱼᱟ᱾ ᱪᱮᱫ ᱞᱮᱠᱟ ᱪᱮᱢᱵᱟᱨ ᱚᱯᱷ ᱯᱟᱨᱞᱟᱢᱮᱱᱴ ᱥᱮ ᱮᱢᱯᱤ ᱟᱭᱟᱜ ᱟᱛᱳ ᱵᱮᱜᱚᱨ ᱢᱚᱡᱽ ᱜᱨᱟᱢ ᱯᱚᱧᱪᱟᱭᱮᱛ ᱩᱛᱱᱟᱹᱣ ᱞᱟᱹᱜᱤᱫ ᱮ ᱵᱟᱪᱷᱱᱟᱣᱟ᱾ ᱠᱟᱨᱚᱱ ᱮᱢᱯᱤ ᱠᱚ ᱡᱟᱦᱟᱸᱭ ᱢᱮᱱᱟᱜ ᱠᱚ ᱛᱟᱵᱚᱱᱟ, ᱡᱟᱦᱟᱸᱭ ᱠᱚ ᱡᱤᱛᱠᱟᱹᱨ ᱟᱠᱟᱱᱟ, ᱩᱱᱠᱩ ᱟᱠᱚᱣᱟᱜ ᱜᱨᱟᱢ ᱯᱚᱧᱪᱟᱭᱮᱛ ᱮ ᱩᱛᱱᱟᱹᱣ ᱞᱟᱹᱜᱤᱫ ᱮ ᱩᱛᱱᱟᱹᱣ ᱵᱟᱪᱷᱟᱣᱟ᱾ ᱟᱫᱚᱨᱥᱚ ᱜᱨᱟᱢ ᱥᱮ ᱟᱫᱚᱨᱥᱚ ᱟᱛᱳ ᱫᱚ ᱯᱚᱧᱪᱟᱭᱮᱛ ᱟᱣᱛᱟ ᱨᱮ ᱛᱟᱦᱮᱱ ᱢᱟ᱾ ᱚᱱᱟ ᱯᱚᱧᱪᱟᱭᱮᱛ ᱨᱮ ᱡᱟᱦᱟᱸ ᱢᱤᱫᱴᱟᱝ ᱟᱛᱳ ᱠᱚ ᱪᱩᱱᱟᱹᱣᱟ᱾ ᱥᱚᱢᱚᱛᱚᱞ ᱨᱮᱫᱚ ᱟᱛᱳ ᱨᱮᱱ ᱜᱤᱨᱟᱹᱵᱟᱹᱥᱤ ᱫᱚ 3000 ᱠᱷᱚᱱ 5000 ᱫᱷᱟᱹᱵᱤᱡ ᱟᱨ ᱴᱨᱟᱭᱵᱮᱞ ᱟᱨ ᱵᱤᱨ ᱵᱩᱨᱩ ᱨᱮᱱ ᱜᱤᱨᱟᱹᱵᱟᱹᱥᱤ ᱠᱚᱫᱚ 1000 ᱠᱷᱚᱱ 3000 ᱠᱚ ᱦᱩᱭᱩᱜ ᱢᱟ, ᱚᱱᱮ ᱚᱱᱠᱟᱱ ᱟᱛᱳ ᱠᱚ ᱵᱟᱪᱷᱟᱣᱟ ᱟᱫᱚᱨᱥᱚ ᱜᱨᱟᱢ ᱞᱟᱹᱜᱤᱫ ᱫᱚ᱾ ᱞᱳᱠᱥᱚᱵᱷᱟ ᱥᱮ ᱨᱟᱡᱽᱡᱚᱥᱚᱵᱷᱟ ᱨᱮᱱ ᱥᱚᱫᱚᱥᱥᱚ ᱠᱚᱜᱮ ᱟᱛᱳ ᱚᱲᱟᱜ ᱨᱮ ᱟᱫᱚᱨᱥᱚ ᱟᱛᱳ ᱰᱤ ᱠᱚ ᱵᱟᱪᱷᱱᱟᱣ ᱥᱟᱹᱛᱟ᱾ ᱞᱳᱠᱥᱚᱵᱷᱟ ᱥᱮ ᱨᱟᱡᱽᱡᱚᱥᱚᱵᱷᱟ ᱨᱮᱱ ᱥᱚᱫᱚᱥᱥᱚ ᱯᱳᱭᱞᱳ ᱛᱮ ᱢᱤᱫᱴᱟᱝ ᱜᱨᱟᱢ ᱯᱚᱧᱪᱟᱭᱮᱛ ᱮ ᱵᱟᱪᱷᱱᱟᱣᱟ ᱟᱨ ᱛᱟᱭᱚᱢ ᱫᱟᱨᱟᱢ ᱟᱨᱦᱚᱸ ᱵᱟᱨᱭᱟ ᱜᱨᱟᱢ ᱯᱚᱧᱪᱟᱭᱮᱛ ᱮ ᱵᱟᱪᱷᱱᱟᱣ ᱠᱟᱛᱮ ᱠᱟᱹᱢᱤ ᱦᱚᱨᱟᱭ ᱞᱟᱦᱟ ᱤᱫᱤᱭᱟ᱾ ᱮᱢᱯᱤ ᱫᱚ ᱡᱮᱠᱳᱱᱳ ᱡᱮᱞᱟ ᱨᱮᱱᱟᱜ ᱟᱛᱳ ᱰᱤ ᱟᱫᱚᱨᱥᱚ ᱟᱛᱳ ᱵᱮᱱᱟᱣ ᱨᱟᱠᱟᱵ ᱞᱟᱹᱜᱤᱫ ᱜᱨᱟᱢᱤᱱ ᱮᱞᱟᱠᱟ ᱠᱷᱚᱱᱮ ᱵᱟᱪᱷᱟᱣ ᱫᱟᱲᱮᱭᱟᱜᱼᱟ᱾ ᱦᱤᱡᱩᱜ ᱠᱟᱱ 2024 ᱢᱩᱫᱽᱨᱮ ᱟᱫᱚᱨᱥᱚ ᱟᱛᱳ ᱵᱟᱪᱷᱱᱟᱣ ᱯᱩᱨᱟᱹᱣ ᱦᱩᱭᱩᱜᱼᱟ ᱟᱨ ᱩᱛᱱᱟᱹᱣ ᱠᱟᱹᱢᱤ ᱞᱟᱦᱟ ᱤᱫᱤ ᱦᱩᱭᱩᱜᱼᱟ᱾ ᱥᱚᱝᱥᱚᱫ ᱟᱫᱚᱨᱥᱚ ᱜᱨᱟᱢ ᱡᱳᱡᱚᱱᱟ ᱥᱠᱤᱢ ᱫᱚ ᱢᱟᱹᱱᱢᱤ ᱩᱭᱦᱟᱹᱨ ᱛᱟᱞᱢᱟ, ᱥᱟᱢᱟᱡᱤᱭᱟᱹ, ᱠᱟᱹᱣᱰᱤ ᱟᱹᱨᱤ ᱟᱨ ᱞᱟᱭᱼᱞᱟᱠᱪᱟᱨ ᱩᱛᱱᱟᱹᱣ ᱞᱟᱦᱟ ᱞᱟᱹᱜᱤᱫ ᱜᱮᱭ ᱠᱩᱨᱩᱢᱩᱴᱩ ᱟᱠᱟᱫᱟ᱾ ᱪᱮᱫ ᱞᱮᱠᱟ ᱢᱟᱹᱱᱢᱤ ᱩᱭᱦᱟᱹᱨ ᱛᱟᱞᱢᱟ ᱢᱮᱱᱫᱚ ᱥᱤᱠᱷᱱᱟᱹᱛ, ᱦᱚᱲᱢᱚ ᱥᱟᱶᱟᱨ, ᱵᱷᱟᱜᱮ ᱞᱮᱠᱟ ᱡᱚᱢ ᱧᱩ ᱟᱨ ᱥᱟᱢᱟᱡᱤᱭᱟᱹ ᱨᱩᱠᱷᱤᱭᱟᱹ ᱨᱮᱱᱟᱜ ᱵᱮᱵᱚᱥᱛᱷᱟᱭ ᱦᱟᱛᱟᱣ ᱟᱠᱟᱫᱟ᱾ ᱥᱟᱢᱟᱡᱤᱭᱟᱹ ᱞᱮᱠᱟᱛᱮ ᱵᱟᱧᱪᱟᱜ ᱞᱟᱹᱜᱤᱫ ᱦᱚᱸ ᱥᱟᱢᱟᱡᱤᱭᱟᱹ ᱜᱚᱱᱚᱝ, ᱥᱟᱢᱟᱡᱤᱠ ᱱᱮᱭ ᱟᱨ ᱢᱚᱡᱽ ᱥᱚᱨᱠᱟᱨᱤ ᱵᱷᱟᱠᱨᱟ ᱠᱟᱹᱢᱤ ᱦᱚᱨᱟᱭ ᱞᱟᱦᱟ ᱤᱫᱤᱭᱟ᱾ ᱜᱩᱰ ᱜᱚᱵᱷᱚᱨᱱᱮᱱᱥ ᱢᱮᱱᱫᱚ ᱢᱚᱡᱽ ᱥᱚᱨᱠᱟᱨᱤ ᱵᱮᱵᱚᱥᱛᱷᱟᱯᱚᱱᱟ, ᱚᱱᱟ ᱫᱚ ᱱᱚᱝᱠᱟ ᱦᱩᱭᱩᱜᱼᱟ ᱡᱮ ᱡᱮᱞᱮᱠᱟ ᱥᱚᱛ ᱥᱚᱛᱭᱟ, ᱫᱟᱭᱤᱛᱛᱚ ᱟᱨ ᱫᱟᱭᱵᱚᱫᱽᱫᱷᱚ ᱛᱟᱞᱟᱛᱮ ᱟᱫᱚᱨᱥᱚ ᱜᱨᱟᱢ ᱨᱮᱱᱟᱜ ᱠᱟᱹᱢᱤ ᱦᱚᱨᱟ ᱱᱟᱭ ᱱᱟᱯᱟᱭ ᱛᱮ ᱞᱟᱦᱟᱜᱼᱟ᱾ ᱠᱟᱹᱣᱰᱤ ᱟᱹᱨᱤ ᱛᱮ ᱩᱛᱱᱟᱹᱣ ᱞᱟᱦᱟᱱᱛᱤ ᱞᱟᱹᱜᱤᱫ ᱫᱚ ᱟᱛᱳ ᱨᱮ ᱢᱚᱡᱽ ᱛᱮ ᱜᱤᱨᱟᱹᱵᱟᱹᱥᱤ ᱠᱚ ᱞᱟᱹᱜᱤᱫ ᱵᱮᱵᱚᱥᱛᱟ ᱛᱟᱦᱮᱱᱟ᱾ ᱥᱚᱨᱠᱟᱨᱤ ᱯᱟᱦᱴᱟ ᱠᱷᱚᱱ ᱠᱟᱹᱣᱰᱤ ᱟᱹᱨᱤ ᱨᱮᱱᱟᱜ ᱵᱮᱵᱚᱥᱛᱟ, ᱟᱛᱳ ᱚᱲᱟᱜ ᱪᱮᱛᱚᱱᱟ ᱪᱮᱸᱜᱷᱟᱣ ᱵᱟᱹᱲᱛᱤ ᱞᱟᱹᱜᱤᱫ ᱠᱩᱞᱦᱤ ᱫᱩᱲᱩᱵ ᱛᱟᱞᱟᱛᱮ ᱣᱟᱨᱠᱥᱚᱯ ᱨᱮᱱᱟᱜ ᱵᱮᱵᱚᱥᱛᱟ ᱛᱟᱦᱮᱱᱟ᱾ ᱟᱛᱳ ᱚᱲᱟᱜ ᱠᱷᱚᱱ ᱦᱮᱡ ᱥᱮᱱ ᱞᱟᱹᱜᱤᱫ ᱥᱩᱡᱳᱜᱽ ᱥᱩᱵᱤᱫᱷᱟ ᱛᱮᱭᱟᱨ ᱨᱟᱠᱟᱵᱼᱟ᱾ ᱚᱱᱟ ᱵᱮᱜᱚᱨ ᱟᱛᱳ ᱚᱲᱟᱜ ᱥᱟᱯᱷᱟ ᱥᱟᱹᱯᱷᱤ ᱫᱚᱦᱚᱭ ᱞᱟᱹᱜᱤᱫ ᱢᱟᱹᱱᱢᱤ ᱜᱚᱱᱚᱝ ᱵᱟᱹᱲᱛᱤᱜᱼᱟ᱾ ᱥᱟᱯᱷᱟ ᱥᱟᱹᱯᱷᱤ ᱟᱛᱳ ᱫᱚᱦᱚ ᱨᱮᱱᱟᱜ ᱨᱤᱠᱟᱹ ᱛᱟᱦᱮᱱᱟ᱾ ᱞᱟᱭ ᱞᱟᱠᱪᱟᱨ ᱥᱟᱢᱴᱟᱣ ᱛᱮ ᱫᱚᱦᱚ ᱨᱮᱱᱟᱜ ᱵᱮᱵᱚᱥᱛᱟ ᱛᱟᱦᱮᱱᱟ᱾ ᱥᱚᱝᱥᱚᱫ ᱟᱫᱚᱨᱥᱚ ᱜᱨᱟᱢ ᱡᱳᱡᱚᱱᱟ ᱟᱨᱦᱚᱸ ᱥᱟᱯᱷᱟ ᱥᱟᱹᱯᱷᱤ ᱞᱟᱹᱭ ᱞᱮᱠᱷᱟᱱ ᱱᱚᱝᱠᱟᱱ ᱵᱮᱵᱚᱥᱛᱟ ᱟᱨᱦᱚᱸ ᱠᱩᱨᱩᱢᱩᱴᱩᱜᱼᱟ᱾ ᱯᱚᱨᱤᱠᱟᱴᱷᱟᱢᱳ ᱩᱛᱱᱟᱹᱣ ᱨᱟᱠᱟᱵ, ᱡᱮᱞᱮᱠᱟ ᱦᱚᱨ ᱰᱟᱦᱟᱨ, ᱵᱤᱡᱽᱞᱤ ᱵᱟᱹᱛᱤ, ᱫᱟᱜ ᱯᱟᱴᱟᱱ, ᱧᱩ ᱫᱟᱜ, ᱥᱮᱱᱤᱴᱮᱥᱚᱱ ᱟᱨ ᱟᱛᱳ ᱨᱮᱱᱟᱜ ᱱᱚᱝᱨᱟ ᱢᱚᱭᱞᱟ ᱠᱚ ᱥᱟᱯᱷᱟ ᱥᱟᱹᱯᱷᱤ ᱨᱮᱱᱟᱜ ᱨᱤᱠᱟᱹ, ᱢᱮᱱᱫᱚ ᱳᱭᱮᱥᱴ ᱢᱮᱱᱮᱡᱽᱢᱮᱱᱴ᱾ ᱦᱚᱲᱢᱚ ᱥᱟᱶᱟᱨ ᱡᱚᱛᱚᱱ ᱯᱨᱟᱭᱢᱟᱨᱤ ᱥᱟᱥᱛᱷᱚ ᱠᱮᱱᱫᱨᱚ ᱛᱟᱞᱟᱛᱮ, ᱟᱥᱟ ᱠᱚᱨᱢᱤ ᱠᱚ ᱛᱟᱞᱟᱛᱮ ᱪᱮᱸᱜᱷᱟᱣ ᱨᱟᱠᱟᱵ ᱥᱚᱢᱟᱡᱽ ᱨᱮᱱᱟᱜ, ᱥᱟᱶ ᱥᱟᱶᱛᱮ ᱮᱢᱵᱩᱞᱮᱱᱥ ᱥᱟᱨᱵᱷᱤᱥ ᱨᱮᱱᱟᱜ ᱵᱮᱵᱚᱥᱛᱷᱟ᱾ ᱚᱞ ᱯᱟᱲᱦᱟᱣ ᱨᱮᱱᱟᱜ ᱥᱩᱵᱤᱫᱷᱟ ᱡᱚᱛᱚ ᱞᱮᱠᱟᱱ ᱩᱢᱮᱨᱟᱱ ᱠᱚ ᱞᱟᱹᱜᱤᱫ ᱵᱮᱵᱚᱥᱛᱷᱟ ᱛᱟᱦᱮᱱᱟ᱾ ᱜᱨᱟᱢ ᱯᱚᱧᱪᱟᱭᱮᱛ ᱛᱟᱞᱟᱛᱮ ᱥᱟᱭᱚᱛᱛᱚ ᱥᱟᱥᱚᱱ, ᱦᱟᱹᱞᱭᱟᱹᱲ ᱟᱛᱳ ᱰᱤ ᱛᱮᱭᱟᱨ ᱨᱟᱠᱟᱵ ᱟᱨ ᱥᱟᱪᱟᱨᱦᱮᱫ ᱢᱚᱡᱽ ᱛᱮ ᱫᱚᱦᱚ ᱨᱮᱱᱟᱜ ᱱᱟᱱᱟ ᱦᱩᱱᱟᱹᱨ ᱯᱟᱱᱛᱷᱟ᱾ ᱟᱛᱳ ᱚᱲᱟᱜ ᱨᱮᱱᱟᱜ ᱞᱟᱭᱼᱞᱟᱠᱪᱟᱨ, ᱨᱟᱭᱨᱤᱛ, ᱟᱹᱨᱤᱪᱟᱹᱞᱤ ᱢᱚᱡᱽ ᱛᱮ ᱫᱚᱦᱚ ᱨᱮᱱᱟᱜ ᱯᱟᱱᱛᱷᱟ᱾ ᱟᱛᱳ ᱚᱲᱟᱜ ᱨᱮ ᱡᱟᱛᱮ ᱱᱟᱦᱟᱜ ᱴᱮᱠᱱᱳᱞᱚᱡᱤ ᱠᱚ ᱵᱮᱣᱦᱟᱨ ᱫᱟᱲᱮᱭᱟᱜ ᱢᱟ ᱟᱨ ᱟᱛᱳ ᱜᱤᱨᱟᱹᱵᱟᱹᱥᱤ ᱠᱚ ᱥᱮᱞᱮᱫᱚᱜ ᱢᱟᱠᱚ, ᱱᱚᱣᱟ ᱨᱮᱱᱟᱜ ᱦᱚᱸ ᱩᱭᱦᱟᱹᱨ ᱵᱷᱟᱵᱽᱱᱟ ᱛᱟᱦᱮᱱᱟ᱾ ᱠᱟᱹᱢᱤ ᱠᱟᱹᱥᱱᱤ ᱨᱮᱱᱟᱝ ᱥᱩᱵᱤᱫᱷᱟ ᱥᱮ ᱡᱚᱛᱚ ᱦᱚᱲ ᱠᱟᱹᱢᱤ ᱠᱚ ᱧᱟᱢ ᱢᱟ, ᱱᱚᱣᱟ ᱦᱚᱸ ᱵᱮᱵᱚᱥᱛᱷᱟ ᱛᱟᱦᱮᱱᱟ᱾ ᱱᱟᱢᱟᱞ ᱠᱟᱪᱷᱟᱲ ᱠᱟᱹᱢᱤ ᱟᱞᱚ ᱠᱚ ᱪᱟᱞᱟᱜ ᱢᱟ, ᱩᱱᱠᱩ ᱞᱟᱹᱜᱤᱫ ᱦᱚᱸ ᱮᱞᱟᱠᱟ ᱨᱮ ᱠᱟᱹᱢᱤ ᱛᱮᱭᱟᱨ ᱨᱮᱱᱟᱜ ᱪᱮᱥᱴᱟ ᱛᱟᱦᱮᱱᱟ᱾ ᱯᱷᱩᱨᱜᱟᱹᱞ ᱛᱮ ᱵᱚᱱᱰᱮᱰ ᱞᱮᱵᱟᱨ ᱠᱚ ᱠᱟᱹᱢᱤ ᱫᱟᱲᱮᱭᱟᱜ ᱢᱟ, ᱚᱱᱟ ᱦᱚᱸ ᱵᱮᱵᱚᱥᱛᱷᱟ ᱛᱟᱦᱮᱱᱟ᱾ 100% ᱡᱟᱱᱟᱢ ᱜᱩᱡᱩᱜ ᱨᱮᱱᱟᱜ ᱨᱮᱡᱤᱥᱴᱟᱨ ᱛᱮᱭᱟᱨ ᱛᱟᱦᱮᱱᱟ᱾ ᱥᱩᱞᱩᱠ ᱥᱟᱹᱜᱟᱹᱭ ᱛᱮ ᱵᱷᱟᱹᱭ ᱵᱷᱟᱭᱟᱛ ᱟᱛᱳ ᱯᱩᱲᱥᱤ ᱠᱚ ᱛᱟᱦᱮᱱ ᱢᱟ, ᱱᱚᱣᱟ ᱨᱮᱱᱟᱜ ᱦᱚᱸ ᱩᱭᱦᱟᱹᱨ ᱵᱷᱟᱵᱽᱱᱟ ᱛᱟᱦᱮᱱᱟ᱾ ᱥᱚᱝᱥᱚᱫ ᱟᱫᱚᱨᱥᱚ ᱜᱨᱟᱢ ᱡᱳᱡᱚᱱᱟ ᱨᱮ ᱯᱷᱟᱱᱰᱤᱝ ᱨᱮᱱᱟᱜ ᱵᱮᱵᱚᱥᱛᱷᱟ ᱦᱚᱸ ᱢᱤᱫᱴᱟᱝ ᱪᱤᱱᱛᱟᱹ ᱵᱷᱟᱵᱽᱱᱟ ᱛᱟᱦᱮᱱᱟ, ᱚᱠᱟ ᱞᱮᱠᱟᱛᱮ ᱯᱷᱟᱱᱰᱤᱝᱚᱜᱼᱟ, ᱱᱚᱣᱟ ᱨᱮᱱᱟᱜ ᱦᱚᱸ ᱵᱮᱵᱚᱥᱛᱷᱟ ᱛᱟᱦᱮᱱᱟ᱾ ᱯᱷᱟᱱᱰ ᱫᱚ ᱯᱟᱹᱦᱤᱞᱟᱜ ᱡᱟᱦᱟᱸ ᱠᱚ ᱥᱠᱤᱢ ᱢᱮᱱᱟᱜᱼᱟ, ᱚᱱᱟ ᱠᱚ ᱠᱷᱚᱱ ᱡᱮᱞᱮᱠᱟ ᱤᱱᱫᱨᱟ ᱟᱵᱟᱥ ᱡᱳᱡᱚᱱᱟ, ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ, ᱢᱚᱦᱟᱛᱢᱟ ᱜᱟᱱᱫᱷᱤ National Rural Employment Guarantee Scheme ᱟᱨ ᱵᱮᱠᱣᱟᱨᱰ ᱨᱤᱡᱚᱱ ᱜᱨᱟᱱᱴ ᱯᱷᱟᱱᱰ ᱠᱷᱚᱱ ᱠᱤᱱᱛᱩ ᱯᱷᱟᱱᱰᱤᱝ ᱨᱮᱱᱟᱜ ᱵᱮᱵᱚᱥᱛᱷᱟ ᱛᱟᱦᱮᱱᱟ᱾ ᱚᱱᱟ ᱪᱷᱟᱲᱟ ᱮᱢᱯᱤᱞᱮᱰᱥ ᱠᱷᱚᱱᱟᱜ ᱦᱚᱸ ᱯᱷᱟᱱᱰᱤᱝ ᱨᱮᱱᱟᱜ ᱵᱮᱵᱚᱥᱛᱷᱟ ᱛᱟᱦᱮᱱᱟ᱾ ᱟᱨ ᱡᱩᱫᱤ ᱡᱟᱦᱟᱸ ᱠᱚ ᱜᱨᱟᱢ ᱯᱚᱧᱪᱟᱭᱮᱛ ᱟᱨᱦᱚᱸ ᱠᱮᱴᱮᱡ ᱟᱱᱟ, ᱚᱱᱟ ᱠᱚᱨᱮᱱᱟᱜ ᱟᱨᱡᱟᱣ ᱛᱚᱦᱚᱵᱤᱞ, ᱱᱚᱣᱟ ᱠᱚ ᱠᱷᱚᱱ ᱦᱚᱸ ᱱᱚᱰᱮ ᱯᱷᱟᱱᱰᱤᱝ ᱨᱮᱱᱟᱜ ᱵᱮᱵᱚᱥᱛᱷᱟ ᱛᱟᱦᱮᱱᱟ᱾ ᱠᱮᱱᱫᱨᱚ ᱟᱨ ᱨᱟᱡᱽᱡᱚ ᱥᱚᱨᱠᱟᱨᱟᱜ ᱯᱷᱤᱱᱟᱱᱥ ᱠᱚᱢᱤᱥᱚᱱ ᱜᱨᱟᱱᱴ ᱠᱷᱚᱱ ᱦᱚᱸ ᱱᱚᱣᱟ ᱞᱟᱦᱟ ᱤᱫᱤ ᱞᱟᱜᱟᱫ ᱯᱷᱟᱱᱰᱤᱝ ᱵᱮᱵᱚᱥᱛᱷᱟ ᱛᱟᱦᱮᱱᱟ᱾ ᱱᱤᱛ ᱫᱷᱟᱹᱵᱤᱡ ᱡᱟᱦᱟᱸ ᱠᱚ ᱠᱟᱹᱢᱤ ᱦᱩᱭ ᱟᱠᱟᱱᱟ, ᱟᱹᱰᱤ ᱟᱭᱢᱟ ᱮᱢᱯᱤ ᱥᱮ ᱟᱹᱰᱤ ᱟᱭᱢᱟ ᱨᱟᱡᱽᱡᱚ ᱥᱚᱵᱷᱟ ᱨᱮᱱ ᱥᱚᱫᱚᱥᱥᱚ ᱠᱚᱦᱚᱸ ᱱᱚᱣᱟ ᱠᱚ ᱠᱤᱱᱛᱩ ᱠᱚ ᱟᱛᱳ ᱠᱚ ᱦᱟᱛᱟᱣ ᱠᱟᱛᱮᱫ ᱠᱚ ᱪᱷᱟᱹᱴᱭᱟᱹᱨ ᱟᱠᱟᱫᱟ᱾ ᱢᱟᱨᱟᱝ ᱢᱚᱱᱛᱨᱤ ᱥᱨᱤ ᱱᱚᱨᱮᱱᱫᱨᱚ ᱢᱳᱫᱤ ᱟᱭᱟᱜ ᱞᱳᱠᱥᱚᱵᱷᱟ ᱵᱮᱱᱟᱨᱚᱥ ᱨᱮ ᱡᱚᱭᱯᱩᱨ ᱢᱮᱱᱛᱮ ᱟᱫᱚᱨᱥᱚ ᱟᱛᱳᱭ ᱮᱰᱚᱯᱴ ᱟᱠᱟᱫᱟᱭ᱾ ᱚᱸᱰᱮ ᱟᱹᱰᱤ ᱢᱚᱡᱽ ᱠᱟᱹᱢᱤ ᱪᱟᱞᱟᱜ ᱠᱟᱱᱟ᱾ ᱥᱳᱱᱤᱭᱟ ᱜᱟᱱᱫᱷᱤ ᱟᱭᱟᱜ ᱞᱳᱠᱥᱚᱵᱷᱟ ᱠᱮᱱᱫᱨᱚ ᱨᱟᱭᱵᱮᱞᱤ ᱨᱮ ᱩᱰᱷᱟᱹ ᱟᱛᱳᱭ ᱮᱰᱚᱯᱴ ᱟᱠᱟᱫᱟᱭ᱾ ᱚᱸᱰᱮ ᱦᱚᱸ ᱠᱟᱹᱢᱤ ᱪᱟᱞᱟᱜ ᱠᱟᱱᱟ ᱢᱚᱡᱽ ᱛᱮ᱾ ᱥᱚᱪᱤᱱ ᱛᱮᱱᱰᱩᱞᱠᱚᱨ ᱚᱱᱫᱷᱨᱚ ᱯᱨᱚᱫᱮᱥ ᱯᱚᱱᱚᱛ ᱨᱮᱱᱟᱜ ᱯᱩᱛᱛᱚᱢ ᱨᱟᱡᱩ ᱵᱷᱟᱨᱤ ᱠᱟᱱᱫᱨᱤᱜᱟ ᱟᱫᱚᱨᱥᱚ ᱟᱛᱳ ᱰᱤ ᱮᱰᱚᱯᱴ ᱦᱟᱛᱟᱣ ᱟᱠᱟᱫᱟᱭ᱾ ᱚᱸᱰᱮ ᱦᱚᱸ ᱢᱚᱡᱽ ᱛᱮ ᱠᱟᱹᱢᱤ ᱪᱟᱞᱟᱜ ᱠᱟᱱᱟ᱾ ᱱᱚᱝᱠᱟ ᱜᱮ ᱟᱹᱰᱤ ᱟᱭᱢᱟ ᱮᱢᱯᱤ ᱠᱚ ᱟᱠᱚᱣᱟᱜ ᱞᱳᱠᱥᱚᱵᱷᱟ ᱠᱮᱱᱫᱨᱚ ᱨᱮ ᱟᱫᱚᱨᱥᱚ ᱟᱛᱳ ᱰᱤ ᱛᱮᱭᱟᱨ ᱨᱮᱱᱟᱜ ᱠᱚ ᱠᱩᱨᱩᱢᱩᱴᱩ ᱟᱠᱟᱫᱟ᱾ ᱠᱟᱹᱢᱤ ᱦᱚᱨᱟ ᱞᱟᱦᱟ ᱤᱫᱤ ᱨᱮ ᱚᱠᱚᱭ ᱚᱠᱟ ᱞᱮᱠᱟᱱ ᱫᱟᱭᱤᱛᱛᱚ ᱠᱚ ᱦᱟᱛᱟᱣᱟ, ᱠᱟᱨᱚᱱ ᱟᱵᱚ ᱵᱚᱱ ᱧᱮᱞ ᱟᱠᱟᱫᱟ, ᱡᱚᱠᱷᱚᱱ ᱟᱵᱚᱣᱟᱜ ᱡᱟᱦᱟᱸ ᱠᱟᱹᱢᱤ ᱦᱩᱭᱩᱜᱼᱟ, ᱢᱤᱫᱴᱟᱝ ᱚᱱᱟ ᱨᱮᱱᱟᱜ ᱯᱨᱚᱥᱮᱥ ᱢᱮᱱᱟᱜᱼᱟ, ᱯᱚᱫᱽᱫᱷᱚᱛᱤ ᱢᱮᱱᱟᱜᱼᱟ᱾ ᱛᱟᱦᱞᱮ ᱱᱚᱣᱟ ᱠᱟᱹᱢᱤ ᱞᱟᱦᱟ ᱤᱫᱤ ᱨᱮ ᱡᱮᱢᱚᱱ ᱱᱮᱥᱱᱮᱞ ᱞᱮᱵᱮᱞ ᱨᱮ ᱚᱠᱟ ᱞᱮᱠᱟ ᱠᱟᱹᱢᱤᱜᱼᱟ, ᱛᱟᱨ ᱨᱟᱡᱽᱡᱚ ᱞᱮᱵᱮᱞ ᱨᱮ ᱚᱠᱟ ᱞᱮᱠᱟ ᱠᱟᱹᱢᱤᱜᱼᱟ, ᱱᱚᱣᱟ ᱠᱚ ᱡᱚᱛᱚ ᱢᱚᱡᱽ ᱛᱮ ᱮᱢ ᱢᱮᱱᱟᱜᱼᱟ᱾ ᱱᱮᱥᱱᱮᱞ ᱥᱮ ᱡᱟᱹᱛᱤᱭᱟᱹᱨᱤ ᱞᱮᱵᱮᱞ ᱨᱮᱫᱚ ᱮᱢᱯᱤᱭᱟᱜ ᱫᱟᱭᱤᱛᱛᱚ ᱛᱟᱦᱮᱱᱟ᱾ ᱩᱱᱤ ᱫᱚ ᱢᱩᱞᱚᱛᱚ ᱧᱮᱞᱟᱭ, ᱟᱫᱚᱨᱥᱚ ᱟᱛᱳ ᱵᱟᱪᱷᱱᱟᱣᱟᱭ, ᱯᱞᱮᱱᱤᱝ ᱠᱟᱹᱢᱤ ᱵᱮᱱᱟᱣᱟᱭ, ᱯᱷᱟᱱᱰ ᱟᱹᱜᱩ ᱨᱮᱱᱟᱜ ᱵᱮᱵᱚᱥᱛᱷᱟᱭᱟᱭ, ᱚᱠᱟ ᱞᱮᱠᱟᱛᱮ ᱱᱚᱰᱮ ᱯᱷᱟᱱᱰ ᱮᱢ ᱜᱟᱱᱚᱜᱼᱟ, ᱟᱨ ᱥᱠᱤᱢ ᱨᱮᱱᱟᱜ ᱚᱠᱛᱚ ᱱᱟᱹᱯᱤᱛ ᱩᱱᱤ ᱢᱚᱱᱤᱴᱟᱨᱤᱝ ᱟᱭ᱾ ᱟᱵᱟᱨ ᱯᱚᱱᱚᱛ ᱞᱮᱵᱮᱞ ᱨᱮᱫᱚ ᱠᱚᱢᱤᱴᱤ ᱵᱮᱱᱟᱜᱼᱟ, ᱪᱤᱯ ᱥᱮᱠᱨᱮᱴᱟᱨᱤ ᱵᱚᱦᱚᱜ ᱨᱮ ᱫᱚᱦᱚ ᱠᱟᱛᱮ, ᱩᱱᱠᱩ ᱦᱚᱸ ᱢᱩᱞᱚᱛᱚ ᱱᱚᱣᱟ ᱠᱟᱹᱢᱤ ᱦᱚᱨᱟ ᱠᱚ ᱧᱮᱞᱟ ᱟᱨ ᱠᱮᱱᱫᱨᱚᱣᱟᱜ ᱡᱟᱦᱟᱸ ᱜᱟᱭᱤᱰᱞᱟᱭᱤᱱ, ᱚᱱᱟ ᱢᱟᱱᱟᱜ ᱠᱟᱱᱟ ᱥᱮ ᱵᱟᱝ, ᱚᱱᱟ ᱠᱚ ᱧᱮᱞᱟ᱾ ᱟᱛᱳ ᱰᱤ ᱨᱮᱱᱟᱜ ᱩᱛᱱᱟᱹᱣ ᱨᱤᱵᱷᱤᱭᱩ ᱠᱟᱛᱮ ᱠᱚ ᱧᱮᱞᱟ ᱟᱨ ᱤᱢᱯᱞᱤᱢᱮᱱᱴ ᱠᱟᱹᱢᱤ ᱦᱚᱨᱟ ᱚᱠᱟ ᱞᱮᱠᱟᱛᱮ ᱞᱟᱦᱟᱜ ᱠᱟᱱᱟ, ᱚᱱᱟ ᱦᱚᱸᱠᱚ ᱧᱮᱞᱟ᱾ ᱡᱮᱞᱟ ᱞᱮᱵᱮᱞ ᱨᱮᱫᱚ ᱰᱤᱥᱴᱨᱤᱠᱴ ᱠᱟᱞᱮᱠᱴᱚᱨ ᱥᱮ ᱰᱤᱥᱴᱨᱤᱠᱴ ᱢᱮᱡᱤᱥᱴᱨᱮᱴ ᱱᱚᱣᱟ ᱠᱟᱹᱢᱤ ᱦᱚᱨᱟ ᱞᱟᱦᱟ ᱤᱫᱤ ᱞᱟᱜᱟᱫ ᱮ ᱩᱭᱦᱟᱹᱨ ᱵᱷᱟᱵᱽᱱᱟᱭᱟᱭ᱾ ᱯᱳᱭᱞᱳ ᱛᱮ ᱟᱛᱳ ᱰᱤ ᱨᱮᱱᱟᱜ ᱵᱮᱥᱞᱟᱭᱤᱱ ᱥᱟᱨᱵᱷᱮ ᱦᱩᱭᱩᱜᱼᱟ᱾ ᱵᱮᱥᱞᱟᱭᱤᱱ ᱥᱟᱨᱵᱷᱮ ᱢᱩᱪᱟᱹᱫ ᱚᱱᱟ ᱟᱛᱳ ᱰᱤ ᱨᱮ ᱚᱠᱟ ᱞᱮᱠᱟ ᱯᱞᱮᱱᱤᱝ ᱵᱮᱵᱚᱥᱛᱷᱟ ᱦᱩᱭᱩᱜᱼᱟ, ᱚᱱᱟ ᱠᱚ ᱜᱟᱞᱢᱟᱨᱟᱣᱟ᱾ ᱥᱚᱝᱥᱚᱫ ᱟᱫᱚᱨᱥᱚ ᱜᱨᱟᱢ ᱡᱳᱡᱚᱱᱟ ᱟᱛᱳ ᱨᱮ ᱠᱚᱵᱷᱟᱨᱮᱡᱽ ᱴᱷᱤᱠ ᱥᱟᱺᱦᱤᱡ ᱦᱩᱭᱩᱜ ᱠᱟᱱᱟ ᱥᱮ ᱵᱟᱝ ᱱᱚᱣᱟ ᱥᱠᱤᱢ, ᱚᱱᱟ ᱦᱚᱸ ᱠᱤᱱᱛᱩ ᱨᱤᱵᱷᱤᱭᱩ ᱠᱟᱛᱮᱫ ᱠᱚ ᱢᱤᱴᱤᱝᱟ᱾ ᱟᱛᱳᱰᱤ ᱞᱮᱵᱮᱞ ᱨᱮᱫᱚ ᱜᱨᱟᱢ ᱯᱚᱧᱪᱟᱭᱮᱛ ᱱᱚᱣᱟ ᱥᱠᱤᱢᱮ ᱫᱮᱠᱷᱵᱷᱟᱞᱟᱭ᱾ ᱟᱛᱳᱰᱤ ᱨᱮᱱᱟᱜ ᱚᱠᱟ ᱡᱟᱹᱨᱩᱲᱟ, ᱮᱱᱛᱮ ᱠᱷᱟᱱ ᱚᱠᱟ ᱞᱮᱠᱟ ᱯᱨᱳᱜᱨᱟᱢ ᱠᱚ ᱵᱮᱱᱟᱣ ᱫᱟᱲᱮᱭᱟᱜᱼᱟ, ᱱᱚᱣᱟ ᱠᱚ ᱩᱭᱦᱟᱹᱨ ᱵᱷᱟᱵᱽᱱᱟᱭᱟ᱾ ᱟᱛᱳᱰᱤ ᱨᱮᱱ ᱥᱟᱱᱟᱢ ᱠᱚ ᱡᱟᱛᱮ ᱠᱚ ᱥᱮᱞᱮᱫ ᱫᱟᱲᱮᱭᱟᱜ ᱢᱟ, ᱚᱱᱟ ᱨᱮᱱᱟᱜ ᱦᱚᱸ ᱜᱨᱟᱢ ᱯᱚᱧᱪᱟᱭᱮᱛ ᱯᱟᱦᱴᱟ ᱠᱷᱚᱱ ᱠᱟᱹᱢᱤ ᱫᱚᱭ ᱫᱮᱠᱷᱵᱷᱟᱞᱟ᱾ ᱵᱷᱟᱨᱚᱛ ᱫᱤᱥᱚᱢ ᱨᱮ ᱟᱛᱳᱰᱤ ᱜᱮ ᱞᱮᱠᱷᱟ ᱜᱩᱴ ᱛᱮ ᱵᱟᱹᱲᱛᱤ ᱢᱮᱱᱟᱜᱼᱟ᱾ ᱤᱱᱟᱹᱛᱮ ᱟᱛᱳ ᱵᱷᱟᱹᱞᱟᱹᱭ ᱞᱮᱱᱠᱷᱟᱱ ᱜᱮ ᱫᱤᱥᱚᱢ ᱵᱷᱟᱹᱞᱟᱹᱭ ᱦᱩᱭᱩᱜᱼᱟ, ᱟᱨ ᱫᱤᱥᱚᱢ ᱵᱷᱟᱹᱞᱟᱹᱭ ᱞᱮᱱᱠᱷᱟᱱ ᱜᱮ ᱡᱚᱛᱚ ᱦᱚᱲᱟᱜ, ᱟᱵᱚ ᱡᱟᱦᱟᱸ ᱜᱤᱨᱟᱹᱵᱟᱹᱥᱤ ᱦᱚᱲᱟᱜ ᱟᱵᱚᱣᱟᱜ ᱛᱟᱦᱮᱸ ᱨᱮᱱᱟᱜ ᱢᱟᱹᱱ, ᱚᱱᱟ ᱦᱚᱸ ᱟᱹᱰᱤ ᱪᱮᱛᱟᱱ ᱨᱟᱠᱟᱵᱼᱟ᱾ 2014 ᱥᱟᱞ ᱨᱮᱱᱟᱜ ᱢᱟᱹᱱᱢᱤ ᱩᱛᱱᱟᱹᱣ ᱥᱩᱪᱚᱠ ᱨᱮ ᱵᱷᱟᱨᱚᱛ ᱵᱚᱨᱥᱚ ᱫᱚ 135 ᱨᱮᱝᱠ ᱨᱮ ᱢᱮᱱᱟᱭᱟ, ᱡᱟᱦᱟᱸ ᱫᱚ ᱤᱭᱩᱱᱟᱭᱴᱮᱰ ᱱᱮᱥᱚᱱ ᱨᱮ ᱢᱟᱹᱱᱢᱤ ᱩᱭᱦᱟᱹᱨ ᱛᱟᱞᱢᱟ ᱤᱫᱤ ᱠᱟᱛᱮ ᱦᱩᱭ ᱞᱮᱱᱟ, ᱥᱮ ᱩᱱᱠᱩ ᱱᱚᱣᱟ ᱨᱮᱴᱤᱝ ᱠᱚ ᱵᱮᱵᱚᱥᱛᱷᱟ ᱞᱮᱫᱟ᱾ ᱯᱚᱱᱚᱛ ᱨᱮ ᱡᱚᱛᱚ ᱠᱟᱹᱢᱤ ᱦᱚᱨᱟ ᱟᱫᱚᱨᱥᱚ ᱟᱛᱳᱰᱤ ᱟᱛᱮᱫ ᱦᱩᱭᱩᱜ ᱠᱟᱱᱟ, ᱟᱨ ᱱᱚᱣᱟ ᱠᱟᱹᱢᱤ ᱥᱟᱹᱦᱤ ᱡᱩᱦᱤ ᱞᱮᱱᱠᱷᱟᱱ ᱵᱷᱟᱨᱚᱛ ᱫᱤᱥᱚᱢ ᱨᱮᱱ ᱡᱟᱦᱟᱸᱭ ᱨᱮᱸᱜᱮᱡ ᱦᱚᱲ ᱟᱨ ᱢᱚᱫᱽᱫᱷᱚᱵᱤᱛᱛᱚ ᱠᱞᱟᱥ ᱨᱮᱱ ᱦᱚᱲ ᱟᱹᱰᱤ ᱡᱳᱨ ᱠᱚ ᱩᱯᱠᱟᱹᱨᱚᱜᱼᱟ᱾ ᱥᱚᱝᱥᱚᱫ ᱟᱫᱚᱨᱥᱚ ᱜᱨᱟᱢ ᱡᱳᱡᱚᱱᱟ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱩᱨᱜᱟᱫᱟᱥ ᱥᱚᱨᱮᱱ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱮ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾